ᱥᱟᱱᱟᱢ ᱠᱚᱜᱮ ᱡᱚᱦᱟᱨ᱾ ᱤᱧ ᱜᱮ ᱨᱚᱵᱤ ᱢᱟᱱᱰᱤ᱾ ᱵᱟᱭ ᱵᱟᱭ᱾ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱟᱞᱮ ᱛᱮᱦᱮᱧ ᱱᱚᱰᱮ ᱠᱚᱯᱛᱤᱯᱚᱫᱟ ᱯᱟᱨᱚᱢ ᱠᱟᱛᱮ ᱛᱤᱨᱤᱞᱰᱤᱦᱤ ᱨᱮᱞᱮ ᱯᱨᱳᱜᱨᱟᱢ ᱠᱮᱜᱼᱟ᱾ ᱟᱫᱚ ᱱᱤᱲᱚᱜᱤᱨᱤ ᱠᱚ ᱢᱮᱛᱟᱜᱼᱟ ᱵᱟᱝ? ᱦᱳᱭ, ᱱᱤᱲᱚᱜᱤᱨᱤ᱾ ᱱᱤᱲᱚᱜᱤᱨᱤ ᱮᱞᱟᱠᱟ ᱨᱮᱞᱮ ᱯᱨᱳᱜᱨᱟᱢ ᱠᱮᱜᱼᱟ᱾ ᱛᱚ ᱜᱮᱫᱟᱨᱤᱝ ᱫᱚ ᱟᱹᱰᱤ ᱱᱟᱯᱟᱭ ᱦᱩᱭ ᱞᱮᱱᱟ, ᱟᱹᱰᱤ ᱢᱚᱥᱛ ᱦᱩᱭ ᱞᱮᱱᱟ, ᱠᱤᱱᱛᱩ ᱛᱟᱞᱟᱨᱮ ᱵᱟᱨ ᱫᱷᱟᱣ ᱫᱟᱜ ᱠᱮᱜᱼᱟ, ᱵᱟᱨ ᱫᱷᱟᱣ ᱫᱟᱜ ᱠᱮᱜᱼᱟ, ᱵᱟᱨ ᱫᱷᱟᱣ ᱫᱟᱜ ᱨᱮ, ᱠᱤᱱᱛᱩ ᱫᱟᱜ ᱫᱟᱜ ᱛᱮᱞᱮ ᱡᱟᱛᱨᱟ ᱠᱮᱫ ᱜᱮᱭᱟ᱾ ᱚᱱᱟ ᱫᱟᱜ ᱨᱮᱱᱟᱜ ᱠᱤᱪᱷᱩ ᱱᱟᱦᱟᱜ ᱠᱞᱤᱯᱥ ᱢᱮᱱᱟᱜᱼᱟ᱾ ᱟᱨ ᱫᱟᱜ ᱨᱮᱢᱟ, ᱫᱟᱜ ᱨᱮ ᱤᱧ ᱢᱤᱫ ᱫᱷᱟᱣ ᱪᱤᱠᱤᱡ ᱜᱚᱫ ᱮᱱᱟᱹᱧ, ᱵᱩᱡᱷᱟᱹᱣ ᱥᱮ᱾ ᱚᱱᱟᱜᱮ ᱟᱹᱰᱤ ᱤᱭᱟᱹ, ᱦᱟᱦᱟᱲᱟ ᱠᱟᱛᱷᱟ᱾ ᱪᱮᱫ ᱮᱢ ᱪᱤᱠᱟᱹ? ᱟᱫᱚ ᱚᱱᱟ ᱤᱧ ᱢᱟ ᱦᱟᱲᱟᱢ ᱦᱚᱲ ᱨᱩᱞ ᱥᱮ, ᱟᱫᱚ ᱚᱱᱠᱟ ᱛᱷᱟᱭᱟ ᱛᱷᱟᱯᱩ, ᱛᱷᱟᱭᱟ ᱛᱷᱟᱯᱩᱧ ᱥᱮᱱᱚᱜ ᱠᱟᱱᱟ, ᱟᱫᱚ ᱞᱟᱥᱴ ᱨᱮᱫᱚ ᱯᱩᱨᱟᱹ ᱪᱤᱠᱤᱡ᱾ ᱪᱤᱠᱤᱡ ᱦᱚᱸ ᱵᱟᱹᱧ ᱴᱷᱤᱠᱟᱹ ᱞᱮᱜᱼᱟ᱾ ᱛᱟᱦᱩ ᱚᱱᱟ ᱫᱚ ᱚᱰᱤᱭᱮᱱᱥ ᱯᱟᱞᱮ ᱠᱚ ᱞᱟᱹᱭᱟ, ᱱᱚᱝᱠᱟ ᱜᱮᱠᱚ ᱵᱮᱱᱟᱣ ᱠᱟᱜᱼᱟ, ᱟᱹᱰᱤ ᱡᱳᱨ ᱠᱚ ᱞᱟᱸᱫᱟ ᱠᱮᱜᱼᱟ, ᱟᱹᱰᱤ ᱡᱳᱨ ᱠᱚ ᱮᱱᱡᱚᱭ ᱠᱮᱜᱼᱟ ᱠᱚ, ᱚᱱᱟ ᱥᱤᱱ ᱨᱮᱠᱚ ᱮᱱᱡᱚᱭ ᱠᱮᱜᱼᱟ᱾ ᱡᱟᱦᱳᱠ, ᱛᱚ ᱚᱱᱟ ᱠᱞᱤᱯᱥ ᱫᱚ ᱱᱟᱦᱟᱜ ᱵᱟᱹᱱᱩᱜᱼᱟ, ᱛᱚ ᱚᱱᱟ ᱫᱟᱜ ᱨᱮᱱᱟᱜ ᱠᱤᱪᱷᱩ ᱠᱞᱤᱯᱥ ᱢᱮᱱᱟᱜᱼᱟ ᱱᱟᱦᱟᱜ, ᱫᱮᱞᱟ ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱟᱨ ᱵᱟᱲᱟᱭ ᱡᱚᱝ ᱠᱟᱛᱷᱟ ᱫᱚ ᱱᱟᱦᱟᱜ ᱛᱮᱦᱮᱧ ᱱᱟᱦᱟᱜ ᱱᱚᱰᱮ ᱫᱚ ᱱᱟᱦᱟᱜ ᱞᱮ ᱯᱨᱳᱜᱨᱟᱢ ᱠᱮᱜᱼᱟ᱾ ᱱᱚᱰᱮ ᱛᱮᱦᱮᱧ ᱪᱟᱞᱟᱣᱮᱱ ᱛᱤᱱᱟᱹᱜ ᱛᱟᱹᱨᱤᱠᱷ ᱛᱟᱦᱮᱸ ᱠᱟᱱᱟ ᱜᱚ? 8 ᱛᱟᱹᱨᱤᱠᱷ᱾ ᱚ, 8 ᱛᱟᱹᱨᱤᱠᱷ ᱫᱚ ᱱᱟᱦᱟᱜ ᱞᱮ ᱯᱨᱳᱜᱨᱟᱢ ᱠᱮᱜᱼᱟ ᱱᱚᱣᱟ ᱛᱤᱨᱤᱞᱰᱤᱦᱤ ᱨᱮ᱾ ᱟᱫᱚ 9 ᱛᱟᱹᱨᱤᱠᱷ ᱱᱟᱦᱟᱜ ᱯᱨᱳᱜᱨᱟᱢ ᱱᱟᱦᱟᱜ ᱡᱟᱦᱟᱱᱟᱜ ᱛᱮᱦᱮᱧ, 9 ᱛᱟᱹᱨᱤᱠᱷ ᱯᱨᱳᱜᱨᱟᱢ ᱫᱚ ᱱᱟᱦᱟᱜ ᱢᱮᱱᱟᱜ ᱛᱟᱞᱮᱭᱟ ᱠᱩᱸᱫᱩᱲᱤ ᱨᱮ᱾ ᱛᱚ ᱠᱩᱸᱫᱩᱲᱤᱭᱟᱹ ᱥᱩᱨ ᱨᱮ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱣᱟ, ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱣᱟ, ᱥᱟᱵᱥᱠᱨᱟᱭᱵᱟᱨ ᱠᱚ, ᱯᱷᱮᱱ ᱠᱚ, ᱢᱟᱱᱮ ᱡᱟᱦᱟᱸ ᱛᱤᱱᱟᱹᱜ ᱟᱵᱚᱨᱮᱱ ᱥᱟᱯᱳর্ᱴᱟᱨ ᱠᱚ, ᱡᱷᱚᱛᱚ ᱦᱤᱡᱩᱜ ᱯᱮ ᱛᱟᱵᱚᱱ᱾ ᱮᱠᱫᱚᱢ ᱮᱱ ᱦᱤᱞᱳᱜ ᱵᱚᱱ ᱧᱟᱯᱟᱢᱟ᱾ ᱟᱨ ᱢᱟᱱᱮ ᱫᱚ ᱱᱟᱦᱟᱜ ᱛᱮᱦᱮᱧ ᱧᱤᱫᱟᱹ ᱵᱚᱱ ᱧᱟᱯᱟᱢᱟ ᱟᱨ ᱡᱟᱛᱨᱟ ᱵᱚᱱ ᱧᱮᱞᱟ ᱟᱨ ᱯᱩᱨᱟᱹ ᱵᱚᱱ ᱨᱟᱹᱥᱠᱟᱹᱭᱟ, ᱮᱱᱡᱚᱭᱟᱵᱚᱱ᱾ ᱛᱚ ᱫᱮᱞᱟ ᱠᱟᱹᱴᱤᱡ ᱚᱱᱟ ᱫᱟᱜ ᱨᱮᱱᱟᱜ ᱠᱤᱪᱷᱩ, ᱫᱟᱜ ᱛᱩᱞᱩᱡ ᱡᱟᱛᱨᱟ ᱨᱮᱱᱟᱜ ᱠᱞᱤᱯᱥ ᱠᱟᱹᱴᱤᱡ ᱵᱚᱱ ᱧᱮᱞ ᱧᱚᱜ ᱞᱮᱜᱮ᱾ ᱟᱨ ᱪᱮᱫ ᱠᱟᱨᱡᱚ ᱫᱚ ᱦᱩᱭᱩᱜ ᱠᱟᱱᱟ ᱩᱱᱤ ᱵᱷᱤᱢᱟᱱᱤ ᱟᱨ ᱟᱡ ᱡᱟᱶᱟᱭ᱾ ᱩᱱᱠᱤᱱ ᱥᱟᱞᱟᱜ ᱤᱧ ᱥᱟᱞᱟᱜ ᱟᱹᱰᱤ ᱜᱟᱞᱟᱛ ᱠᱤᱱ ᱠᱟᱹᱢᱤ ᱟᱠᱟᱫᱟ᱾ ᱵᱤᱞᱠᱩᱞ ᱜᱟᱞᱟᱛ᱾ ᱩᱱᱠᱤᱱ ᱜᱮ ᱵᱚᱫᱞᱟ ᱟᱹᱣᱨᱤ ᱦᱟᱛᱟᱣ ᱵᱷᱳᱨ ᱤᱧᱟᱹᱜ ᱢᱮᱫ ᱨᱮ ᱡᱟᱹᱯᱤᱫ ᱜᱮ ᱵᱟᱭ ᱦᱤᱡᱩᱜᱼᱟ᱾ ᱭᱮᱥ, ᱵᱚᱫᱞᱟᱧ ᱦᱟᱛᱟᱣᱟ, ᱵᱚᱫᱞᱟ᱾ ᱢᱩᱠᱷᱭᱚᱢᱚᱱᱛᱨᱤ, ᱱᱤᱛ ᱜᱮ ᱩᱱᱠᱤᱱ ᱫᱚᱧ ᱯᱷᱤᱱᱤᱥ ᱦᱚᱴᱚ ᱠᱟᱜᱼᱟ᱾ ᱯᱳᱭᱞᱳ ᱩᱱᱤ ᱵᱷᱤᱢᱟᱱᱤ ᱦᱚᱸ ᱠᱤᱪᱷᱩ ᱩᱛᱟᱹᱨ ᱠᱷᱚᱛᱚᱢ ᱦᱩᱭᱩᱜᱼᱟ᱾ ᱤᱱᱟᱹ ᱠᱷᱟᱱ ᱵᱷᱤᱢᱟᱱᱤ ᱟᱨ ᱟᱡ ᱡᱟᱶᱟᱭ᱾